ᱦᱮᱞᱳ, ᱡᱚᱛᱚ ᱠᱚᱜᱮ ᱡᱚᱦᱟᱨ ᱜᱮ᱾ ᱟᱫᱚ ᱟᱹᱞᱤᱧᱟᱜ ᱪᱮᱱᱮᱞ ᱨᱮ ᱡᱚᱛᱚ ᱠᱚᱣᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ 12 ᱢᱮ ᱠᱟᱱᱟ, ᱟᱨ ᱛᱮᱦᱮᱧ ᱫᱚ ᱟᱹᱞᱤᱧᱟᱜ ᱢᱤᱫᱴᱟᱝ ᱥᱯᱮᱥᱟᱞ ᱰᱮ ᱠᱟᱱᱟ ᱱᱟᱦᱟᱜ, ᱡᱟᱦᱟᱸ ᱫᱚ ᱦᱩᱭᱩᱜ ᱠᱟᱱᱟ ᱛᱮᱦᱮᱧ ᱟᱹᱞᱤᱧᱟᱜ ᱢᱮᱨᱮᱡᱽ ᱮᱱᱤᱵᱷᱟᱨᱥᱟᱨᱤ ᱠᱟᱱᱟ ᱛᱮᱦᱮᱧ ᱫᱚ᱾ ᱥᱳ, ᱟᱨ ᱫᱮᱠᱷᱟᱣ ᱯᱮᱭᱟᱞᱤᱧ ᱱᱟᱦᱟᱜ ᱪᱮᱫ ᱞᱮᱠᱟ ᱛᱮᱦᱮᱧ ᱱᱟᱦᱟᱜ ᱢᱟᱱᱮ ᱱᱟᱦᱟᱜ ᱢᱟᱱᱟᱣ ᱦᱩᱭᱩᱜ ᱠᱟᱱᱟ ᱢᱮᱨᱮᱡᱽ ᱮᱱᱤᱵᱷᱟᱨᱥᱟᱨᱤ, ᱟᱨ ᱪᱮᱫ ᱠᱚ ᱱᱟᱦᱟᱜ ᱥᱯᱮᱥᱟᱞ ᱵᱮᱱᱟᱣ ᱦᱩᱭᱩᱜ ᱠᱟᱱᱟ᱾ ᱥᱳ, ᱚᱱᱟ ᱠᱚ ᱱᱟᱦᱟᱜ ᱫᱮᱠᱷᱟᱣ ᱟᱯᱮᱭᱟᱹᱧ᱾ ᱢᱟᱲᱟᱝ ᱥᱮᱫ ᱛᱟᱵᱚᱱ ᱵᱞᱚᱜ ᱵᱷᱤᱰᱤᱭᱳ ᱧᱮᱞ ᱯᱮ᱾ ᱥᱳ, ᱱᱤᱛᱚᱜ ᱫᱚ ᱦᱟᱥᱵᱮᱱᱰ ᱛᱟᱹᱠᱤᱱ ᱫᱚ ᱚᱯᱷᱤᱥ ᱪᱟᱞᱟᱣ ᱠᱟᱱᱟ ᱠᱤᱱ, ᱟᱨ ᱦᱮᱡ ᱠᱟᱛᱮ ᱱᱟᱦᱟᱜ ᱫᱮᱠᱷᱟᱣ ᱟᱯᱮᱭᱟᱞᱤᱧ᱾ ᱥᱳ, ᱱᱤᱛᱚᱜ ᱪᱮᱫ ᱪᱮᱫ ᱠᱚ ᱱᱟᱦᱟᱜ ᱪᱤᱠᱟᱹᱭᱮᱫᱼᱟ ᱟᱞᱮ ᱚᱲᱟᱜ ᱨᱮ, ᱚᱱᱟ ᱠᱚ ᱱᱟᱦᱟᱜ ᱤᱧ ᱫᱮᱠᱷᱟᱣ ᱟᱯᱮᱭᱟ᱾ ᱛᱚ, ᱫᱮᱞᱟ ᱵᱚᱱ᱾ ᱱᱚᱛᱮ ᱨᱮ ᱴᱩᱭᱤᱝᱠᱮᱞ ᱫᱚ ᱢᱮᱱᱟᱭᱟ᱾ Happy anniversary to you both. Thank you so much. ᱟᱨ ᱱᱩᱭ ᱫᱚ ᱪᱮᱫ ᱮ ᱢᱮᱱᱟᱭᱟ? ᱥᱯᱟᱭᱰᱟᱨ᱾ ᱥᱯᱟᱭᱰᱟᱨ᱾ ᱥᱯᱟᱭᱰᱟᱨ ᱮ ᱵᱮᱱᱟᱣᱮᱫᱼᱟ ᱱᱩᱭ ᱫᱚ ᱱᱚᱰᱮ᱾ ᱟᱨ ᱦᱚᱯᱚᱱᱤᱡ ᱵᱤᱴᱤ ᱪᱮᱫ ᱮ ᱪᱤᱠᱟᱹᱭᱮᱫᱼᱟ, ᱫᱮᱠᱷᱟᱣ ᱟᱯᱮᱭᱟ ᱱᱟᱦᱟᱜ ᱞᱤᱧ᱾ ᱪᱚᱞᱚ᱾ ᱥᱳ, ᱦᱚᱯᱚᱱ ᱵᱤᱴᱤ ᱪᱮᱫ ᱮ ᱪᱤᱠᱟᱹᱭᱮᱫᱼᱟ, ᱫᱮᱠᱷᱟᱣ ᱟᱯᱮ ᱠᱟᱹᱱᱟᱹᱧ᱾ ᱵᱮᱵᱤ, ᱱᱚᱛᱮ ᱨᱮ᱾ ᱪᱮᱫ? ᱦᱟᱨᱴ? हाँ, मम्मा बोल बैलून चाहिए, बैलून। ᱵᱮᱞᱩᱱ? हाँ। ᱟᱨ ᱱᱩᱭ ᱫᱚ ᱧᱮᱞ ᱫᱟᱲᱮᱭᱟᱜ ᱠᱟᱱᱟ ᱯᱮ ᱪᱮᱫ ᱞᱮᱠᱟ ᱵᱮᱱᱟᱣ ᱠᱟᱜᱼᱟᱭ᱾ ᱵᱮᱞᱩᱱ ᱪᱟᱦᱤᱭᱮ᱾ ᱱᱩᱭ ᱫᱚ ᱚᱠᱚᱭ ᱠᱟᱱᱟᱭ ᱵᱮᱵᱤ? ᱢᱟᱢᱟ᱾ ᱢᱟᱢᱟ? हाँ। ᱳ, thank you. ये दिखाओ। ᱳᱠᱮ, ᱟᱨ ᱪᱮᱫ ᱠᱚᱢ ᱵᱮᱱᱟᱣ ᱠᱟᱜᱼᱟ ᱢᱟᱥᱮ ᱫᱮᱠᱷᱟᱣ ᱢᱮ? ᱟᱨ ᱪᱮᱫ ᱠᱚ? ᱱᱚᱰᱮ ᱦᱚᱸ ᱵᱮᱱᱟᱣ ᱟᱠᱟᱫ ᱠᱚᱣᱟᱭ᱾ ᱚᱠᱚᱭ ᱛᱟᱠᱚ ᱠᱟᱱᱟ ᱠᱚ ᱱᱩᱠᱩ ᱫᱚ? ये बटरफ्लाई, ये स्माइल। ये स्माइल। हाँ, पापा रे ब्लैक ब्लैक एंग्री। ᱯᱟᱯᱟ? हाँ। ᱮᱴᱟ? सेजल स्माइल। ᱟᱨ ᱮᱴᱟ? ᱢᱟᱢᱟ ᱥᱢᱟᱭᱤᱞ᱾ ᱦᱮᱸ, ᱮᱴᱟ? ᱦᱮᱸ? ᱱᱩᱭ ᱫᱚ? ये सिटी लकी जी। ᱱᱩᱭ ᱫᱚ ᱚᱠᱚᱭ ᱠᱟᱱᱟᱭ? ᱱᱩᱭ, ᱱᱩᱭ? ये भाई, ये सिस्टर। ᱳ ᱦᱚ᱾ ᱚᱱᱮ ᱚᱱᱠᱟ ᱱᱩᱭ ᱫᱚ ᱥᱚᱵᱚ ᱵᱟᱲᱮ ᱜᱮ ᱵᱮᱱᱟᱣ ᱵᱟᱲᱟ ᱠᱚᱣᱟᱭ ᱠᱟᱨᱴᱩᱱ ᱠᱚᱜᱮ, ᱱᱚᱣᱟ ᱠᱷᱟᱛᱟ ᱨᱮ ᱯᱮᱨᱮᱡ ᱟᱠᱟᱫ ᱠᱚᱣᱟᱭ ᱜᱚᱴᱟ᱾ पापा तुम पे কিছু ପଠେଇଛନ୍ତି। ᱤᱧ ᱞᱟᱹᱜᱤᱫ? କେକ୍ ତ ନାହିଁ, ଇଏ ଯୋଉ ଇଏ ଆଉ କିଛି। ହଁ, ଆଉ କିଛି? ମାମା, happy birthday to you. Okay. ᱥᱳ ᱱᱤᱛᱚᱜ ᱱᱚᱰᱮ ᱩᱛᱩ ᱵᱮᱱᱟᱣ ᱦᱩᱭᱩᱜ ᱠᱟᱱᱟ ᱱᱟᱦᱟᱜ᱾ ᱟᱨ ᱡᱟᱦᱟᱸ ᱫᱚ ᱦᱟᱹᱠᱩ ᱱᱤᱛᱚᱝ ᱵᱷᱟᱡᱟ ᱦᱩᱭᱩᱜ ᱞᱟᱹᱜᱤᱫ, ᱢᱟᱱᱮ ᱵᱷᱟᱡᱟ ᱠᱟᱛᱮ ᱫᱚᱦᱚ ᱟᱠᱟᱱᱟ ᱠᱚ ᱩᱛᱩ ᱠᱚ ᱞᱟᱹᱜᱤᱫ ᱱᱟᱦᱟᱜ᱾ ᱱᱤᱛᱚᱜ ᱫᱚ ᱥᱮᱴᱮᱨᱮᱱᱟ ᱠᱤᱱ ᱦᱟᱡᱵᱮᱱᱰ ᱛᱟᱹᱠᱤᱱ ᱚᱯᱷᱤᱥ ᱠᱷᱚᱱᱟᱜ ᱞᱟᱧᱪ ᱞᱟᱹᱜᱤᱫ ᱛᱮ, ᱟᱨ ᱚᱱᱛᱮ ᱛᱟᱨᱟ ᱠᱮᱠ ᱠᱚᱫᱚ ᱠᱤᱱ ᱟᱹᱜᱩ ᱛᱟᱨᱟ ᱞᱮᱫᱼᱟ ᱛᱟᱦᱮᱸ ᱫᱚ᱾ ᱮᱠᱪᱩᱭᱮᱞᱤ ᱤᱵᱷᱤᱱᱤᱝ ᱴᱟᱭᱤᱢ ᱨᱮ ᱛᱟᱦᱮᱸ ᱫᱟᱹᱭ ᱛᱟᱠᱚ ᱱᱟᱦᱟᱜ ᱜᱟᱹᱰᱤ ᱨᱮ ᱫᱮᱡ ᱯᱟᱲᱟᱜᱼᱟ, ᱚᱱᱟ ᱠᱷᱟᱹᱛᱤᱨ ᱟᱹᱞᱤᱧ ᱫᱚ ᱱᱤᱛᱚᱝ ᱟᱯᱷᱴᱟᱨᱱᱩᱱ ᱨᱮᱜᱮ ᱠᱮᱠ ᱠᱚᱫᱚ ᱜᱮᱫ ᱦᱩᱭᱩᱜ ᱠᱟᱱᱟ ᱱᱟᱦᱟᱜ᱾ ᱟᱨ ᱱᱚᱰᱮ ᱦᱟᱹᱠᱩ ᱩᱛᱩ ᱦᱩᱭᱮᱱᱟ᱾ ᱱᱚᱛᱮ ᱨᱮ ᱦᱤᱡᱩᱜ ᱠᱟᱱᱟ ᱰᱟᱹᱞᱤ, ᱱᱚᱣᱟ ᱨᱮ ᱦᱩᱭᱩᱜ ᱠᱟᱱᱟ ᱫᱟᱠᱟ᱾ Thank you. Happy marriage anniversary. So, ᱛᱮᱦᱮᱧ ᱫᱚ ᱛᱟᱹᱞᱤᱧ ᱟᱹᱞᱤᱧᱟᱜ ᱢᱮᱨᱮᱡᱽ ᱮᱱᱤᱵᱷᱟᱨᱥᱟᱨᱤ ᱠᱟᱱᱟ᱾ ᱟᱨ ᱛᱤᱱᱟᱹᱜ ᱵᱚᱨᱥᱚ ᱦᱩᱭᱱᱟ? 12 ᱵᱚᱨᱥᱚ ᱦᱩᱭᱱᱟ ᱛᱟᱹᱞᱤᱧ ᱢᱮᱨᱮᱡᱽ ᱮᱱᱤᱵᱷᱟᱨᱥᱟᱨᱤ᱾ ᱛᱚ, ᱱᱚᱜᱼᱚᱭ ᱛᱟᱦᱞᱮ gift, this is for me. ᱟᱨ ᱱᱚᱣᱟ ᱦᱚᱸ ᱧᱮᱞ ᱫᱟᱲᱮᱭᱟᱜ ᱠᱟᱱᱟ ᱯᱮ᱾ ᱟᱨ ᱪᱮᱫ ᱠᱚᱢ ᱟᱹᱜᱩ ᱠᱟᱜᱼᱟ? ᱜᱤᱫᱽᱨᱟᱹ ᱠᱚ᱾ ᱱᱚᱣᱟ ᱫᱚ ᱜᱤᱫᱽᱨᱟᱹ ᱠᱚ ᱞᱟᱹᱜᱤᱫ ᱟᱹᱜᱩ ᱠᱟᱜᱼᱟᱭ᱾ ᱱᱚᱣᱟ ᱫᱚ ᱤᱧ ᱞᱟᱹᱜᱤᱫ ᱥᱯᱮᱥᱟᱞ ᱟᱹᱜᱩ ᱠᱟᱜᱼᱟᱭ᱾ ᱛᱚ ᱱᱤᱛᱚᱝ ᱜᱮᱫ ᱦᱩᱭᱩᱜ ᱠᱟᱱᱟ ᱱᱟᱦᱟᱜ ᱠᱮᱠ᱾ ᱱᱚᱣᱟ ᱧᱮᱞ ᱫᱟᱲᱮᱭᱟᱜ ᱠᱟᱱᱟ᱾ ᱮᱠᱟᱰᱤ ᱢᱤᱫᱴᱟᱝ ᱦᱩᱭᱩᱜ᱾ ᱯᱷᱟᱭᱱᱟᱞᱤ ᱠᱮᱠ ᱠᱟᱴᱤᱝ ᱦᱩᱭᱱᱟ᱾ ᱟᱨ ᱱᱚᱣᱟ ᱠᱚ ᱱᱤᱛᱚᱝ ᱵᱤᱴ ᱛᱟᱠᱚ ᱠᱚ ᱡᱚᱢᱟ ᱠᱚ ᱱᱤᱛᱚᱝ᱾ ᱯᱚᱭᱞᱟ ᱵᱟᱨ ᱩᱴᱷᱟᱹᱣ ᱞᱮᱱᱟ ᱠᱮᱠ ᱯᱚᱭᱞᱟ ᱵᱟᱨ᱾ ᱟᱨᱮ, my baby, my princess, come here. What happened? ᱩᱱᱤ ᱨᱟᱹᱜᱤ ᱟᱠᱟᱱᱟᱭ ᱛᱟᱞᱮ, ᱩᱱᱤ ᱮᱠᱪᱩᱭᱮᱞᱤ ᱟᱡ ᱫᱤᱫᱤ ᱛᱟᱹᱠᱤᱱ ᱪᱮᱫ ᱠᱚᱪᱚ ᱠᱤᱱ ᱛᱟᱯᱟᱢ ᱟᱠᱟᱱᱟ᱾ ᱪᱮᱫ ᱠᱚ ᱵᱷᱤᱰᱤᱭᱳ ᱠᱚ, ᱪᱮᱫ ᱵᱷᱤᱰᱤᱭᱳ? ᱵᱮᱵᱤ ᱨᱟᱹᱜᱤ ᱟᱠᱟᱱᱟᱭ, ᱮᱠᱪᱩᱭᱮᱞᱤ ᱩᱱᱤ ᱟᱡ ᱫᱟᱹᱭ ᱥᱟᱞᱟᱜ ᱪᱮᱫ ᱪᱚᱠᱤᱱ ᱡᱷᱚᱜᱽᱲᱟ ᱞᱮᱱᱟ ᱛᱟᱦᱮᱸ ᱫᱚ, ᱥᱳ ᱩᱱᱤ ᱫᱚ ᱮᱱᱮᱡ ᱡᱚᱝ ᱠᱟᱱᱟ ᱟᱨ ᱵᱟᱭ ᱦᱤᱡᱩᱜ ᱠᱟᱱᱟ ᱛᱟᱦᱮᱸᱫ ᱟᱹᱞᱤᱧ ᱥᱩᱨ ᱦᱚᱸ᱾ ᱥᱳ ᱦᱚᱦᱚᱣᱟᱭ ᱠᱟᱱ ᱜᱤᱭᱟᱹᱧ ᱛᱟᱦᱮᱸ ᱫᱚ᱾ ᱛᱮᱦᱮᱧᱟᱜ ᱫᱚ ᱱᱚᱜᱼᱚᱭ ᱛᱟᱨᱟ ᱢᱮᱨᱮᱡᱽ ᱮᱱᱤᱵᱷᱟᱨᱥᱟᱨᱤ ᱥᱯᱮᱥᱟᱞ ᱟᱢ ᱞᱟᱹᱜᱤᱫ᱾ ᱥᱳ ᱱᱚᱜᱼᱚᱭ ᱦᱟᱹᱠᱩ ᱩᱛᱩ, ᱟᱲᱟᱜ ᱩᱛᱩ ᱟᱨ ᱱᱚᱣᱟ ᱵᱷᱚᱡᱟ ᱢᱤᱫᱴᱟᱝ᱾ ᱵᱟᱝ ᱦᱩᱭᱩᱜᱼᱟ? ᱛᱮᱨᱮ ᱦᱟᱥᱵᱮᱱᱰ ᱛᱤᱠᱤᱱ ᱫᱚ ᱫᱟᱠᱟ ᱡᱚᱢᱮᱜᱼᱟ ᱠᱤᱱ ᱟᱨ ᱱᱤᱛᱚᱝ ᱚᱯᱷᱤᱥ ᱪᱟᱞᱟᱜ ᱨᱮᱱᱟᱜ ᱦᱚᱸ ᱢᱮᱱᱟᱜ ᱜᱮᱭᱟ ᱱᱟᱦᱟᱜ᱾ ᱟᱨ ᱤᱧ ᱥᱮᱛᱟᱜ ᱨᱮ ᱛᱮᱦᱮᱧ ᱫᱚ ᱫᱟᱠᱟᱧ ᱡᱚᱢ ᱟᱠᱟᱜᱼᱟ, ᱵᱟᱥᱠᱮ ᱫᱟᱠᱟ ᱟᱨ ᱟᱲᱟᱜ ᱩᱛᱩ ᱩᱱᱟᱹᱜ ᱵᱮᱥ ᱛᱟᱦᱮᱸ ᱠᱟᱱᱟ ᱛᱟᱦᱮᱸ ᱫᱚ, ᱛᱚ ᱚᱱᱟ 11ᱴᱟ ᱞᱮᱠᱟ ᱜᱤᱧ ᱡᱚᱢ ᱟᱠᱟᱜᱼᱟ, ᱮᱱᱠᱷᱟᱱ ᱱᱤᱛᱚᱜ ᱵᱟᱭ ᱨᱮᱸᱜᱮᱡ ᱤᱧ ᱠᱟᱱᱟ᱾ ᱥᱳ ᱦᱟᱥᱵᱮᱱᱰ ᱛᱤᱠᱤᱱ ᱜᱮ ᱱᱚᱰᱮ ᱠᱤᱱ ᱡᱚᱢᱮᱜᱼᱟ ᱫᱟᱠᱟ ᱟᱨ ᱦᱟᱱᱛᱮ ᱨᱮ ᱵᱤᱴᱤ ᱛᱟᱠᱚ ᱠᱚ ᱡᱚᱡᱚᱢ ᱠᱟᱱᱟ ᱡᱚᱛᱚ᱾ ᱥᱟᱹᱜᱩᱱ ᱡᱚᱢᱮᱜᱼᱟᱭ ᱫᱟᱠᱟ᱾ ᱪᱮᱫ ᱞᱮᱠᱟ ᱵᱩᱡᱷᱟᱹᱜ ᱠᱟᱱᱟ ᱥᱟᱹᱜᱩᱱ ᱩᱛᱩ? ᱟᱹᱰᱤ ᱥᱤᱵᱤᱞ᱾ ᱟᱹᱰᱤ ᱥᱤᱵᱤᱞ᱾ ᱥᱳ, ᱛᱚ ᱤᱧ ᱫᱚ ᱱᱟᱦᱟᱜ ᱥᱟᱹᱜᱩᱱ ᱛᱟᱠᱚ, ᱡᱷᱤ ᱛᱟᱠᱚ ᱠᱚ ᱪᱟᱞᱟᱜᱼᱟ ᱱᱟᱦᱟᱜ ᱠᱚ, ᱵᱟᱹᱵᱩ ᱛᱟᱠᱚ ᱠᱚ ᱚᱲᱟᱜ ᱠᱚ ᱨᱩᱣᱟᱹᱲᱟ ᱛᱮᱦᱮᱧ ᱫᱚ ᱨᱟᱭᱨᱚᱝᱯᱩᱨ ᱱᱟᱦᱟᱜ᱾ 8ᱴᱟ ᱞᱮᱠᱟ ᱜᱟᱹᱰᱤ ᱠᱚ ᱢᱮᱱᱟᱜᱼᱟ ᱛᱟᱠᱚ, ᱟᱨ ᱥᱚᱸᱜᱮ ᱜᱮ ᱱᱟᱦᱟᱜ ᱥᱮᱴᱮᱨᱚᱜᱼᱟ ᱠᱚ ᱨᱟᱭᱨᱚᱝᱯᱩᱨ ᱦᱚᱸ ᱦᱟᱸᱰᱮ ᱜᱮ᱾ ᱟᱨ ᱱᱟᱦᱟᱜ ᱱᱚᱝᱠᱟ ᱜᱮ ᱱᱮᱠᱥᱴ ᱤᱭᱟᱨ ᱦᱤᱡᱩᱜᱼᱟ ᱠᱚ ᱱᱟᱦᱟᱜ, ᱯᱷᱩᱞ ᱢᱚᱥᱛᱤ ᱤᱱᱡᱚᱭ ᱦᱩᱭᱩᱜᱼᱟ, ᱦᱮᱸ ᱪᱮ ᱥᱟᱹᱜᱩᱱ? ᱦᱤᱡᱩᱜ ᱟᱢ ᱪᱮ ᱵᱟᱝ ᱱᱮᱠᱥᱴ ᱤᱭᱟᱨ ᱨᱮ? ᱟᱨ ᱱᱤᱛᱚᱝ ᱪᱟᱞᱟᱣ ᱦᱩᱭᱩᱜ ᱠᱟᱱᱟ, ᱱᱤᱛᱚᱜ ᱪᱟᱞᱟᱣ ᱦᱩᱭᱩᱜ ᱠᱟᱱᱟ ᱱᱟᱦᱟᱜ ᱢᱟᱨᱠᱮᱴ ᱥᱮᱫ ᱤᱧ ᱪᱟᱞᱟᱜ ᱠᱟᱱᱟ ᱤᱧ ᱡᱷᱤ ᱥᱟᱞᱟᱜ, ᱟᱨ ᱡᱟᱦᱟᱸ ᱫᱚ ᱦᱩᱭᱩᱜ ᱠᱟᱱᱟ ᱢᱟ ᱛᱟᱨᱤᱬᱤ ᱵᱚᱥᱛᱨᱟᱞᱚᱭᱚ᱾ ᱛᱚ ᱚᱸᱰᱮ ᱜᱮ ᱪᱟᱞᱟᱜ ᱠᱟᱱᱟ᱾ ᱫᱮᱞᱟ ᱞᱟᱝ ᱪᱟᱞᱟᱣ ᱞᱮᱱ ᱜᱮ᱾ ᱪᱟᱹᱵᱤ, ᱵᱮᱴᱨᱤ ᱛᱟᱹᱞᱤᱧ ᱦᱟᱹᱛᱤ ᱟᱠᱟᱫᱼᱟ, ᱜᱟᱹᱰᱤ ᱨᱮᱱᱟᱝ ᱵᱮᱴᱨᱤ᱾ 10 ᱠᱤᱞᱳ ᱜᱟᱱ ᱦᱩᱭᱩᱜᱼᱟ ᱪᱮ ᱵᱟᱝ? 20 ᱠᱤᱞᱳ ᱜᱟᱱ᱾ ᱵᱮᱴᱨᱤ ᱜᱟᱹᱰᱤ ᱛᱮ ᱪᱟᱞᱟᱣ ᱦᱩᱭᱩᱜ ᱠᱟᱱᱟ᱾ ᱯᱨᱚᱫᱷᱟᱱ ᱢᱚᱱᱛᱨᱤ ᱢᱳᱫᱤ ᱩᱱᱠᱤᱱ ᱠᱤᱱ ᱢᱮᱱᱮᱫᱼᱟ, ᱡᱟᱹᱥᱛᱤ ᱟᱞᱚᱯᱮ ᱤᱭᱩᱡᱟ ᱯᱮᱴᱨᱳᱞ ᱠᱚ, ᱡᱟᱹᱥᱛᱤ ᱟᱞᱚᱯᱮ ᱫᱟᱬᱟᱱᱟ, ᱵᱮᱴᱨᱤ ᱜᱟᱹᱰᱤ ᱡᱟᱹᱥᱛᱤ ᱤᱭᱩᱡᱽ ᱯᱮ᱾ ᱥᱳ ᱟᱹᱞᱤᱧ ᱫᱚ ᱵᱮᱴᱨᱤ ᱜᱟᱹᱰᱤ ᱛᱮᱜᱮ ᱞᱤᱧ ᱪᱟᱞᱟᱜ ᱠᱟᱱᱟ ᱱᱤᱛᱚᱜ ᱫᱚ᱾ ᱤᱫᱤ ᱟᱹᱜᱩ ᱛᱮ ᱞᱟᱸᱜᱟ ᱥᱚᱠᱛᱚ᱾ ᱩᱱᱟᱹᱜ ᱢᱟᱨᱟᱝ ᱦᱮᱞᱢᱮᱴ᱾ ᱮᱠᱪᱩᱭᱮᱞᱤ ᱟᱹᱞᱤᱧ ᱫᱚ ᱡᱟᱶᱟᱭ ᱚᱰᱚᱠ ᱮᱱᱟᱭ ᱦᱮᱸ ᱪᱮ, ᱩᱱ ᱡᱚᱠᱷᱚᱱ ᱞᱟᱝ ᱢᱮᱛᱟᱜ ᱫᱮ ᱠᱷᱟᱱ ᱦᱩᱱᱟᱹᱝ ᱜᱟᱱ ᱠᱚᱜᱼᱟ ᱦᱩᱱᱟᱹᱝ᱾ ᱱᱚᱣᱟ ᱫᱚ ᱦᱟᱥᱵᱮᱱᱰᱟᱜ ᱦᱮᱞᱢᱮᱴ ᱠᱟᱱᱟ, ᱩᱱᱟᱹᱜ ᱢᱟᱨᱟᱝ ᱤᱧ ᱫᱚ ᱢᱮᱱ ᱢᱟᱞᱤᱧ ᱦᱤᱲᱤᱧ ᱠᱮᱜᱼᱟ ᱟᱨ ᱢᱟᱨᱠᱮᱴ ᱫᱟᱜ ᱞᱤᱧ ᱪᱟᱞᱟᱜ ᱠᱟᱱᱟ᱾ ᱮᱱᱠᱷᱟᱱ ᱫᱚ ᱟᱡ ᱢᱟ ᱢᱟᱲᱟᱝ ᱪᱟᱞᱟᱣ ᱮᱱᱟ, ᱢᱟᱲᱟᱝ ᱮᱱᱟᱭ, ᱟᱨ ᱱᱤᱛᱚᱜ ᱟᱹᱞᱤᱧ ᱞᱤᱧ ᱪᱟᱞᱟᱜ ᱠᱟᱱᱟ᱾ ᱛᱚ ᱫᱮᱞᱟ, ᱠᱟᱹᱦᱩ ᱤᱭᱟᱹ ᱞᱮᱠᱟᱢ ᱧᱮᱞᱚᱜ ᱠᱟᱱᱟ, ᱪᱤᱞᱤ ᱠᱚ ᱢᱮᱛᱟᱜᱼᱟ, ᱜᱤᱫᱤ, ᱜᱤᱫᱤ ᱴᱷᱚᱱᱴᱟ ᱞᱮᱠᱟ᱾ ᱫᱮᱞᱟ ᱟᱫᱚ ᱡᱚᱢ ᱢᱮ᱾ ᱯᱷᱟᱭᱤᱱ ᱠᱚᱠᱚ ᱠᱚᱨᱟᱣ ᱢᱟᱱᱮ, ᱚᱱᱟ ᱠᱷᱟᱹᱛᱤᱨ ᱦᱮᱞᱢᱮᱴ ᱞᱟᱜᱟᱣ ᱠᱟᱜ ᱜᱮ ᱢᱮᱱᱟᱜ ᱜᱮᱭᱟ ᱥᱮ᱾ ᱵᱩᱡᱷᱟᱹᱣ ᱢᱮ᱾ ᱛᱚ ᱥᱮᱴᱮᱨ ᱮᱱᱟᱞᱤᱧ᱾ ᱜᱚᱰᱟᱢ ᱠᱟᱱᱟ, ᱨᱟᱱᱤ ᱵᱚᱥᱛᱨᱟᱞᱚᱭ᱾ ᱥᱟᱥᱟᱝ ᱥᱟᱹᱲᱤ ᱵᱟᱸᱫᱮ ᱠᱟᱛᱮ ᱦᱮᱡ ᱠᱟᱱᱟ, ᱡᱚᱛᱚ ᱠᱚ ᱠᱚᱭᱚᱜ ᱤᱧ ᱠᱟᱱᱟ᱾ ᱦᱮᱸ? ᱩᱱᱟᱹᱜ ᱥᱚᱠᱛᱚ ᱠᱚ ᱵᱷᱤᱲ ᱟᱠᱟᱱᱟ᱾ ᱵᱷᱤᱲ ᱢᱟ ᱵᱷᱤᱲ ᱦᱚᱲ᱾ ᱥᱚᱢᱵᱚᱞᱯᱩᱨᱤ ᱥᱟᱹᱲᱤ᱾ ᱦᱮᱸ? ᱴᱨᱟᱯᱷᱤᱠ ᱨᱮ ᱢᱮᱱᱟᱜ ᱞᱤᱧᱟ᱾ ᱮᱡᱤ ᱪᱷᱚᱠᱚ ᱮᱱᱟᱝ ᱠᱷᱚᱱᱟᱜ ᱛᱤᱸᱜᱩ ᱛᱤᱸᱜᱩ ᱛᱮ ᱟᱹᱲᱤᱥ ᱪᱟᱵᱟᱭᱮᱱᱟᱞᱤᱧ᱾ ᱮᱱᱟᱝ ᱠᱷᱚᱱᱟᱜ ᱛᱤᱸᱜᱩ ᱟᱠᱟᱱᱟᱞᱤᱧ᱾ ᱥᱚᱠᱛᱚ ᱡᱟᱢ ᱜᱮᱭᱟ᱾ ᱛᱮᱦᱮᱧ ᱫᱚ ᱵᱷᱤᱲᱚ ᱦᱚᱸ ᱵᱷᱤᱲᱚ ᱜᱮᱭᱟ, ᱪᱮᱫᱟᱜ ᱥᱮ ᱥᱟᱵᱤᱛᱨᱤ ᱵᱨᱚᱛᱚ ᱞᱟᱹᱜᱤᱫ ᱛᱮ ᱦᱚᱲ ᱠᱚ ᱥᱚᱯᱤᱝ ᱠᱚᱠᱚ ᱦᱮᱡ ᱟᱠᱟᱱᱟ ᱥᱚᱠᱛᱚ᱾ ᱟᱨ ᱥᱟᱥᱟᱝ ᱥᱟᱹᱲᱤᱧ ᱵᱟᱸᱫᱮ ᱟᱠᱟᱫ ᱡᱚᱛᱚ ᱥᱚᱠᱛᱚ ᱠᱚ ᱠᱩᱞᱤᱧ ᱠᱟᱱᱟ ᱛᱟᱦᱮᱱᱟ ᱟᱞᱮ ᱫᱚᱠᱟᱱ ᱨᱮ᱾ ᱵᱟᱭ ᱵᱟᱹᱲᱤᱡᱼᱟ, ᱡᱚᱛᱚᱱᱟᱜ ᱱᱚᱣᱟ ᱫᱚ᱾ ᱱᱤᱛᱚᱜ ᱦᱮᱡ ᱥᱮᱴᱮᱨ ᱮᱱᱟᱞᱤᱧ ᱚᱲᱟᱜ ᱛᱮ ᱫᱟᱹᱭ ᱥᱟᱞᱟᱜ, ᱟᱨ ᱱᱤᱛᱚᱜ ᱪᱟᱞᱟᱜ ᱟᱠᱚ ᱱᱟᱦᱟᱜ ᱟᱹᱞᱤᱧ ᱦᱤᱡᱩᱜ ᱦᱤᱡᱩᱜ ᱛᱮᱜᱮ 7:15, ᱩᱱᱟᱹᱜ ᱰᱷᱮᱨ ᱴᱨᱟᱯᱷᱤᱠ ᱠᱚ ᱛᱟᱦᱮᱸ ᱠᱟᱱᱟ ᱥᱮ ᱛᱟᱦᱮᱸ ᱫᱚ, ᱮᱱᱠᱷᱟᱱ ᱫᱚ 7:15 ᱟᱨ 8ᱴᱟ ᱨᱮ ᱛᱟᱠᱚ ᱢᱮᱱᱟᱜᱼᱟ ᱜᱟᱹᱰᱤ᱾ ᱟᱨ ᱱᱩᱠᱩ ᱜᱤᱫᱽᱨᱟᱹ ᱦᱚᱸ ᱫᱟᱠᱟ ᱠᱚᱦᱚᱸ ᱵᱟᱠᱚ ᱡᱚᱢ ᱦᱟᱛᱟᱲ ᱠᱟᱜᱼᱟ, ᱮᱜᱮᱨᱮᱫ ᱠᱚᱣᱟᱭ ᱫᱟᱹᱭ ᱦᱮᱡ ᱠᱟᱛᱮ ᱵᱟᱠᱚ ᱡᱚᱢ ᱟᱠᱟᱫ ᱫᱟᱠᱟ ᱦᱚᱸ᱾ ᱟᱨ ᱵᱟᱹᱵᱩ ᱫᱚ ᱨᱮᱰᱤ ᱠᱟᱱᱟᱭ ᱪᱮ ᱵᱟᱹᱵᱩ? ᱚᱰᱚᱠ ᱮᱱᱟᱞᱮ, ᱫᱟᱹᱭ ᱫᱚ ᱵᱮᱜᱽ ᱠᱚ ᱠᱩᱢᱵᱽᱲᱩ ᱟᱠᱟᱫᱟ᱾ ᱥᱟᱢᱟᱱ ᱠᱚ ᱛᱟᱞᱮ ᱫᱚ, ᱥᱟᱹᱲᱤ ᱠᱚ᱾ ᱦᱳᱭ, ᱟᱹᱰᱤ ᱦᱟᱢᱟᱞ ᱠᱟᱱᱟ ᱱᱚᱣᱟ ᱦᱚᱸ᱾ ᱦᱟᱢᱟᱞ ᱠᱟᱱᱟ, ᱫᱚᱦᱚ ᱠᱟᱜ ᱢᱮ ᱰᱤᱠᱤ ᱨᱮ ᱫᱚᱦᱚ ᱠᱟᱜ ᱵᱤᱱ ᱪᱮ᱾ ᱫᱮᱞᱟ ᱵᱚ ᱛᱚᱵᱮ ᱚᱸᱰᱮ ᱡᱟᱶᱟᱭ᱾ ᱮᱠᱪᱩᱭᱮᱞᱤ ᱚᱯᱷᱤᱥ ᱠᱷᱚᱱ ᱦᱟᱥᱵᱮᱱᱰ ᱛᱤᱠᱤᱱ ᱦᱤᱡᱩᱜᱼᱟ ᱟᱨ ᱚᱱᱛᱮ ᱛᱟᱨᱟ ᱱᱟᱦᱟᱜ ᱞᱮᱴ ᱦᱚᱸ ᱦᱩᱭᱩᱜ ᱠᱟᱱ ᱜᱮᱭᱟ᱾ ᱱᱤᱛᱚᱜ 8ᱴᱟ ᱦᱩᱭᱮᱱ ᱜᱮᱭᱟ, ᱟᱨ 15 ᱢᱤᱱᱤᱴ ᱵᱟᱹᱠᱤ ᱢᱮᱱᱟᱜᱼᱟ᱾ ᱫᱮᱞᱟ ᱵᱚ ᱛᱚᱵᱮ᱾ ᱚᱠᱚᱭ ᱮᱠᱞᱟ? ᱴᱩᱭᱤᱝᱠᱮᱞ᱾ ᱛᱟᱦᱮᱱ ᱫᱚᱱ ᱟᱹᱪᱩᱨᱚᱜᱼᱟ᱾ ᱦᱮᱞᱳ᱾ ᱨᱮ ᱯᱮ ᱞᱟᱛᱟᱨ ᱪᱟᱞᱟᱜ ᱠᱟᱱᱟ ᱞᱮ᱾ ᱪᱮᱫ? ᱛᱟᱦᱮᱸ ᱦᱟᱛᱟᱲᱚᱜ ᱵᱤᱱ᱾ ᱮ ᱵᱟᱹᱵᱩ᱾ ᱨᱮᱰᱤ ᱟᱪᱷᱤ ᱢᱟᱢᱟ? ᱨᱮᱰᱤ᱾ ᱵᱮᱵᱤ, ᱟᱢ ᱪᱟᱞᱟᱜ ᱟᱢ ᱢᱟᱢᱩ ᱚᱲᱟᱜ? ᱦᱮᱸ᱾ ᱮ ᱵᱟᱹᱵᱩ, ᱱᱚᱛᱮ ᱜᱮ ᱦᱤᱡᱩᱜ ᱢᱮ᱾ ᱚ᱾ ᱨᱟᱵᱟᱝ ᱮᱫ ᱢᱮᱭᱟ? ᱱᱩᱭ ᱜᱤᱫᱽᱨᱟᱹ ᱫᱚ ᱨᱟᱵᱟᱝ ᱮ ᱠᱟᱱᱟ᱾ ᱟᱡ ᱜᱮ ᱢᱟᱲᱟᱝ ᱨᱮ ᱫᱩᱲᱩᱵ ᱜᱚᱫ ᱟᱠᱟᱱᱟᱭ ᱦᱟᱱᱮ᱾ ᱴᱟᱴᱟ ᱠᱟᱜ ᱢᱮ᱾ ᱥᱮᱡᱚᱞ, ᱴᱟᱴᱟ᱾ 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 ᱦᱳᱭ, ᱦᱤᱡᱩᱜ ᱠᱟᱱᱟ ᱩᱱᱤ᱾ ᱞᱮᱴ᱾ ନେ ଚାବି। ୟୁ ଗାଁକୁ ଯିବୁ? ᱢᱟᱥᱮ, ᱟᱡ ᱜᱮ ᱵᱟᱭ ᱫᱮᱡ ᱦᱚᱪᱚᱣᱟᱭ ᱠᱟᱱᱟ ᱩᱱᱤ ᱫᱚ᱾ ᱪᱷᱟᱲ ᱚᱵᱚᱥᱥᱚ᱾ ᱢᱟ, ᱫᱩᱲᱩᱵ ᱵᱤᱱ᱾ ᱢᱩᱥᱠᱤᱞ ᱟᱠᱟᱱᱟᱞᱮ, ᱡᱟᱦᱟᱸ ᱜᱟᱹᱰᱤ ᱨᱮ ᱴᱤᱠᱤᱴ ᱞᱟᱜᱼᱟ ᱞᱮ, ᱚᱱᱟ ᱜᱟᱹᱰᱤ ᱫᱚ ᱵᱟᱭ ᱪᱟᱞᱟᱜ ᱠᱟᱱᱟ, ᱠᱷᱟᱨᱟᱯ ᱟᱠᱟᱱᱟᱭ ᱢᱮᱱᱮᱜᱼᱟ᱾ ᱟᱨ ᱮᱴᱟᱜᱟᱜ ᱠᱚᱨᱮ ᱦᱚᱸ ᱥᱤᱴ ᱵᱟᱨᱭᱟ ᱢᱮᱱᱟᱜ ᱜᱮᱭᱟ, ᱵᱟᱴ ᱯᱮ ᱦᱚᱲ ᱟᱠᱚ ᱥᱮ, ᱮᱱᱠᱷᱟᱱ ᱫᱚ ᱵᱟᱠᱚ ᱦᱩᱭᱩᱜᱼᱟ᱾ ᱚᱱᱟ ᱫᱟᱨᱮ ᱧᱟᱢ ᱠᱟᱱᱟᱭ᱾ ᱟᱨᱦᱚᱸ ᱜᱟᱯᱟ ᱮᱱᱟᱝ ᱪᱟᱞᱟᱜ ᱯᱮ ᱛᱚᱵᱮ ᱟᱫᱚ᱾ ᱜᱟᱯᱟ? ᱜᱟᱯᱟ ᱮᱱᱟᱝ᱾ ତମେ କହିଲା ବୋଧେ କଣ୍ଡକ୍ଟର। ᱵᱟᱝᱜᱮ, ᱯᱷᱟᱥᱴ ᱫᱷᱟᱨᱟ ᱥᱮᱫ ᱨᱮ᱾ ᱦᱳᱭ, ᱛᱚᱵᱮ ᱫᱩᱢᱯᱩᱲ ᱠᱟᱱᱟ᱾ ᱠᱟᱴ ᱠᱟᱛᱮ᱾ ᱩᱱᱠᱤᱱ ᱫᱚ ᱮᱲᱮᱭᱮᱫ ᱠᱤᱱᱟᱞᱮ, ᱢᱟᱱᱮ ᱜᱟᱹᱰᱤ ᱨᱮᱢᱟ ᱡᱟᱭᱜᱟ ᱵᱟᱭ ᱛᱟᱦᱮᱸ ᱠᱟᱱᱟ, ᱢᱟᱱᱮ ᱠᱷᱟᱨᱟᱯ ᱮᱱᱟ ᱚᱱᱟ ᱜᱟᱹᱰᱤ ᱢᱟ᱾ ᱟᱫᱚ ᱱᱤᱛᱚᱜ ᱱᱟᱦᱟᱜ ᱟᱡ ᱫᱟᱹᱭ ᱛᱟᱹᱠᱤᱱᱮ ᱮᱲᱮᱭᱮᱫ ᱠᱤᱱᱟ, ᱢᱮᱛᱟ ᱠᱤᱱ ᱠᱟᱱᱟ, "ᱫᱮᱡ ᱮᱱᱟᱞᱮ ᱜᱟᱹᱰᱤ ᱨᱮ ᱟᱨ ᱱᱤᱛᱚᱜ ᱞᱮ ᱪᱟᱞᱟᱜ ᱠᱟᱱᱟ᱾" ᱥᱚᱠᱛᱚ ᱫᱷᱟᱢᱯᱩᱲᱤᱭᱟ ᱠᱟᱹᱴᱤ ᱠᱮᱜᱼᱟᱭ, ᱛᱟᱨᱯᱚᱨᱮ ᱫᱚ ᱥᱟᱨᱯᱨᱟᱭᱤᱡᱽ ᱮᱢᱟ ᱠᱤᱱ ᱞᱟᱹᱜᱤᱫ ᱱᱟᱦᱟᱜ ᱟᱨ ᱫᱚᱦᱲᱟ ᱨᱤᱴᱟᱨᱱ ᱚᱲᱟᱜ ᱛᱮ ᱪᱟᱞᱟᱜ ᱠᱟᱱᱟᱭ᱾ ᱪᱤᱠᱟᱹᱭᱮᱱᱟ ᱯᱮ? ᱢᱟ᱾ ᱠᱮᱱᱥᱮᱞ ᱮᱱᱟ᱾ ᱪᱤᱠᱟᱹᱭᱮᱱᱟ ᱛᱚᱵᱮ? ᱟᱨ ᱚᱠᱚᱭ ᱢᱮᱱ ᱠᱮᱫᱟ ᱵᱚᱥ ᱨᱤᱧ ᱫᱮᱡᱚᱜ ᱠᱟᱱᱟ? ᱨᱤᱭᱮᱠᱥᱚᱱ᱾ ᱪᱷᱤ, ᱪᱷᱤ, ᱛᱤᱱᱟᱹᱜ ᱵᱟᱹᱲᱤᱡ, ᱪᱷᱤ᱾ ᱢᱮᱱᱟ ᱯᱮ ᱵᱚᱥ ᱨᱮᱞᱮ ᱫᱮᱡᱚᱜ ᱠᱟᱱᱟ, ᱪᱷᱤ, ᱪᱷᱤ᱾ ᱟᱫᱚ? ᱵᱟᱠᱚ ᱥᱮᱱ ᱞᱮᱱᱟ᱾ ᱪᱟᱨᱴ ᱯᱮᱯᱟᱨ ᱵᱚᱥ ᱨᱮ ᱫᱮᱡ ᱠᱟᱛᱮ ᱤᱭᱟᱹ ᱵᱟᱝ, ᱪᱮᱫ ᱠᱟᱨ ᱨᱮ ᱫᱮᱡ ᱠᱟᱛᱮ ᱩᱭᱦᱟᱹᱨᱮ᱾ ᱠᱩᱞᱤ ᱠᱚᱛᱤᱧ ᱠᱟᱱᱟ, "ᱫᱟᱠᱟᱢ ᱡᱚᱢ ᱠᱮᱜᱼᱟ ᱥᱮ ᱵᱟᱝ ᱜᱮ?" ᱟᱞᱮ ᱫᱚ ᱵᱟᱥ ᱨᱮᱞᱮ ᱫᱮᱡ ᱮᱱᱟ᱾ ᱢᱟᱲᱟᱝ ᱥᱤᱴ ᱨᱮᱞᱮ ᱫᱮᱡ ᱟᱠᱟᱱᱟ᱾ ᱚᱠᱟ ᱞᱮᱠᱟ? ᱚᱲᱟᱜ ᱥᱮᱴᱮᱨ ᱮᱱᱟᱞᱮ᱾ ᱟᱨ ᱱᱤᱛᱚᱝ ᱰᱤᱱᱟᱨ ᱞᱮᱜᱮ ᱞᱮ᱾ ᱤᱧ ᱫᱚ ᱮᱱᱟᱝ ᱠᱷᱚᱱᱟᱜ ᱵᱟᱹᱧ ᱡᱚᱢ ᱟᱠᱟᱫ ᱛᱟᱦᱮᱸᱫ᱾ ᱥᱳ ᱱᱤᱛᱚᱜ ᱫᱟᱠᱟ ᱠᱚ ᱡᱚᱢ ᱵᱟᱲᱟ ᱦᱩᱭᱩᱜᱼᱟ᱾